ᱵᱚᱱᱟ ᱡᱷᱟᱲᱠᱷᱚᱸᱰ ᱨᱮᱱᱟᱜ ᱪᱟᱠᱩᱞᱤᱭᱟᱹ ᱴᱟᱣᱩᱱ ᱦᱚᱞ ᱨᱮ᱾ ᱱᱚᱰᱮ All India Santali Artist Association ᱨᱮᱱᱟᱜ ᱡᱟᱦᱟᱸ 33ᱛᱚᱢᱚ ᱡᱟᱦᱟᱸ ᱦᱮᱞᱢᱮᱞ, ᱚᱱᱟ ᱨᱮᱱᱟᱜ ᱛᱮᱦᱮᱧ ᱫᱚ ᱫᱚᱥᱟᱨ ᱢᱟᱦᱟ᱾ ᱱᱚᱣᱟ ᱯᱚᱥᱪᱤᱢ ᱵᱟᱝᱞᱟ, ᱡᱷᱟᱲᱠᱷᱚᱸᱰ, ᱩᱲᱤᱥᱥᱟ, ᱵᱤᱦᱟᱨ ᱠᱚᱨᱮ ᱠᱷᱚᱱ ᱥᱟᱸᱜᱮ ᱮᱴᱟᱜ ᱮᱴᱟᱜ ᱯᱚᱱᱚᱛ ᱠᱷᱚᱱ ᱠᱚ ᱥᱚᱦᱚᱨ ᱥᱮᱴᱮᱨ ᱠᱟᱱᱟ᱾ ᱚᱱᱠᱟᱱ ᱠᱚᱜᱮ ᱢᱤᱫ ᱵᱟᱨ ᱵᱚᱱ ᱧᱟᱢ ᱟᱠᱟᱫ ᱠᱚᱣᱟ, ᱩᱱᱠᱩ ᱵᱚᱱ ᱠᱩᱞᱤ ᱞᱮᱠᱚ ᱜᱮ ᱚᱠᱟ ᱠᱷᱚᱱ ᱠᱚ ᱦᱮᱡ ᱟᱠᱟᱱᱟ ᱟᱨ ᱪᱮᱫ ᱞᱮᱠᱟ ᱱᱚᱰᱮ ᱦᱮᱡ ᱠᱟᱛᱮ ᱠᱚ ᱟᱹᱭᱠᱟᱹᱣ ᱠᱮᱫᱟ᱾ ᱢᱟᱹᱭ, ᱟᱢ ᱫᱚ ᱚᱠᱟ ᱠᱷᱚᱱᱮᱢ ᱦᱮᱡ ᱟᱠᱟᱱᱟ? ᱡᱚᱦᱟᱨ ᱜᱮ, ᱤᱧ ᱥᱚᱧᱪᱤᱛᱟ ᱴᱩᱰᱩ, ᱤᱧ ᱫᱚ ᱵᱮᱝᱜᱚᱞ ᱠᱷᱚᱱᱤᱧ ᱦᱮᱡ ᱟᱠᱟᱱᱟ᱾ ᱟᱨ ᱱᱚᱰᱮ ᱨᱟᱭᱴᱟᱨ ᱮᱥᱳᱥᱤᱭᱮᱥᱚᱱ ᱨᱮ ᱦᱮᱡ ᱠᱟᱛᱮ ᱟᱹᱰᱤ ᱱᱟᱯᱟᱭ ᱵᱩᱡᱷᱟᱹᱜ ᱠᱟᱱᱟ, ᱪᱮᱫᱟᱜ ᱥᱮ ᱟᱭᱢᱟ ᱧᱩᱛᱩᱢᱟᱱ ᱚᱱᱚᱬᱦᱤᱭᱟᱹ, ᱚᱱᱚᱞᱤᱭᱟᱹ ᱠᱚ ᱥᱟᱶ ᱧᱟᱯᱟᱢ ᱠᱟᱛᱮ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱟᱹᱰᱤ ᱱᱟᱯᱟᱭ᱾ ᱢᱟᱹᱭ, ᱠᱟᱱ ᱛᱟᱵᱚᱱᱟ᱾ ᱤᱧ ᱫᱚ ᱡᱟᱢᱥᱮᱫᱽᱯᱩᱨ ᱠᱷᱚᱱᱤᱧ ᱦᱮᱡ ᱟᱠᱟᱱᱟ᱾ ᱤᱧᱟᱹᱜ ᱧᱩᱛᱩᱢ ᱫᱚ ᱥᱟᱨᱟ᱾ ᱟᱨ ᱱᱚᱰᱮ ᱦᱮᱡ ᱠᱟᱛᱮ ᱟᱹᱰᱤ ᱱᱟᱯᱟᱭᱤᱧ ᱵᱩᱡᱷᱟᱹᱣᱮᱫᱼᱟ᱾ ᱟᱨ ᱪᱟᱹᱠᱩᱞᱤᱭᱟᱹ ᱨᱮᱫᱚ ᱱᱟᱦᱟᱜ ᱯᱩᱭᱞᱩ ᱫᱷᱟᱣ ᱦᱩᱭᱩᱜ ᱠᱟᱱᱟ᱾ ᱟᱫᱚ ᱢᱟᱲᱟᱝ ᱦᱚᱸ ᱱᱚᱝᱠᱟᱱᱟᱜ ᱯᱨᱳᱜᱨᱟᱢ ᱠᱚᱧ ᱮᱴᱮᱱᱰ ᱵᱟᱲᱟ ᱟᱠᱟᱫ ᱜᱮᱭᱟ᱾ ᱟᱹᱰᱤ ᱱᱟᱯᱟᱭ ᱵᱩᱡᱷᱟᱹᱜᱼᱟ᱾ ᱟᱢ ᱫᱚᱢ ᱚᱞ ᱵᱤᱞ ᱛᱟᱵᱚᱱᱟ? ᱦᱮᱸ, ᱚᱞ ᱵᱟᱲᱟ ᱟᱠᱟᱫ ᱜᱤᱭᱟᱹᱧ᱾ ᱟᱨ ᱮᱢᱱᱤ ᱟᱢ ᱯᱨᱚᱯᱷᱮᱥᱚᱱᱟᱞᱤ ᱪᱮᱫ ᱮᱢ ᱪᱤᱠᱟᱹᱭ ᱛᱟᱵᱚᱱᱟ ᱟᱢ ᱫᱚ? ᱦᱮᱸ? ᱟᱢ ᱫᱚ ᱪᱮᱫ ᱮᱢ ᱪᱤᱠᱟᱹᱭ ᱛᱟᱵᱚᱱᱟ? ᱟᱨ ᱱᱤᱛᱚᱜ ᱫᱚ ᱴᱟᱴᱟ ᱥᱴᱤᱞ ᱯᱟᱦᱴᱟ ᱠᱷᱚᱱ ᱡᱟᱦᱟᱸ ᱯᱨᱚᱡᱮᱠᱴ ᱪᱟᱞᱟᱜ ᱠᱟᱱᱟ, ᱚᱞᱪᱤᱠᱤ ᱥᱟᱱᱛᱟᱞᱤ ᱞᱮᱝᱜᱩᱭᱮᱡᱽ ᱮᱱᱰ ᱞᱤᱴᱟᱨᱮᱪᱟᱨ ᱤᱫᱤ ᱠᱟᱛᱮᱫ, ᱚᱱᱟ ᱯᱨᱚᱡᱮᱠᱴ ᱨᱮ ᱠᱳᱚᱨᱰᱤᱱᱮᱴᱚᱨ ᱞᱮᱠᱟᱛᱤᱧ ᱠᱟᱹᱢᱤ ᱠᱟᱱᱟ᱾ ᱟᱹᱰᱤ ᱱᱟᱯᱟᱭ᱾ ᱤᱧ ᱫᱚ ᱡᱷᱟᱲᱠᱷᱚᱸᱰ ᱯᱚᱱᱚᱛ ᱨᱮᱭᱟᱜ ᱡᱟᱢᱥᱮᱫᱽᱯᱩᱨ ᱠᱷᱚᱱᱤᱧ ᱦᱮᱡ ᱟᱠᱟᱱᱟ᱾ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱨᱟᱱᱤ ᱢᱩᱨᱢᱩ᱾ ᱟᱹᱰᱤ ᱩᱯᱨᱩᱢ ᱧᱩᱛᱩᱢ᱾ ᱟᱢ ᱫᱚ ᱱᱚᱜᱼᱚᱭ ᱱᱚᱰᱮ ᱢᱤᱫᱴᱟᱝ ᱦᱮᱞᱢᱮᱞ ᱮᱢ ᱦᱮᱡ ᱟᱠᱟᱱ ᱛᱟᱵᱚᱱᱟ, ᱟᱢᱟᱜ ᱟᱹᱭᱠᱟᱹᱣ ᱪᱮᱫ ᱞᱮᱠᱟ? ᱮᱴᱟᱜ ᱮᱴᱟᱜ ᱥᱮᱨᱢᱟ ᱠᱷᱚᱱ ᱱᱮᱥᱟᱜ ᱯᱷᱟᱨᱟᱠ ᱫᱚ ᱚᱠᱟᱨᱮ? ᱱᱮᱥᱟᱜ ᱯᱷᱚᱨᱚᱠ ᱟᱨ ᱚᱱᱛᱚᱨ ᱫᱚ ᱱᱚᱣᱟ ᱜᱮ ᱦᱩᱭᱩᱜ ᱠᱟᱱᱟ ᱠᱤ ᱱᱩᱱᱟᱹᱜ ᱢᱟᱨᱟᱝ ᱜᱚᱴᱟ ᱫᱤᱥᱚᱢ ᱦᱩᱞᱟᱹ ᱪᱟᱢᱠᱟ, ᱩᱱᱟᱹᱜ ᱢᱟᱨᱟᱝ ᱠᱳᱨᱳᱱᱟ ᱞᱮᱠᱟᱱ ᱟᱡᱟᱨ ᱵᱚᱱ ᱧᱮᱞ ᱯᱟᱨᱚᱢ ᱠᱮᱜᱼᱟ, ᱮᱱᱛᱮ ᱨᱮᱦᱚᱸ ᱟᱵᱚ ᱠᱷᱮᱨᱣᱟᱞ ᱦᱚᱯᱚᱱ ᱠᱚᱫᱚ ᱱᱚᱜᱼᱚᱭ ᱡᱮᱛᱮ ᱱᱟᱯᱟᱭ ᱟᱠᱟ ᱛᱮᱜᱮ ᱢᱮᱱᱟᱜ ᱵᱚᱱᱟ ᱟᱨ ᱟᱵᱚᱣᱟᱜ ᱠᱟᱹᱢᱤ ᱦᱚᱸ ᱢᱟᱲᱟᱝ ᱥᱮᱫ ᱞᱟᱦᱟ ᱤᱫᱤᱜ ᱠᱟᱱᱟ᱾ ᱟᱨ ᱱᱩᱱᱟᱹᱜ ᱚᱠᱛᱚ ᱵᱤᱞᱚᱢ ᱠᱟᱛᱮ ᱨᱮᱦᱚᱸ ᱡᱟᱦᱟᱸ ᱱᱤᱭᱟᱹ ᱵᱟᱨᱟᱜ ᱦᱮᱞᱢᱮᱞ ᱦᱩᱭᱩᱜ ᱠᱟᱱᱟ ᱱᱚᱣᱟ ᱪᱟᱹᱠᱩᱞᱤᱭᱟᱹ ᱴᱟᱣᱩᱱ ᱦᱚᱞ ᱨᱮ, ᱛᱚ ᱟᱹᱰᱤ ᱵᱮᱥ ᱞᱮᱠᱟᱛᱮ ᱦᱩᱭ ᱥᱟᱹᱛ ᱟᱠᱟᱱᱟ᱾ ᱛᱮᱦᱮᱧ ᱫᱚ ᱫᱚᱥᱟᱨ ᱢᱟᱦᱟ ᱠᱟᱱᱟ ᱟᱨ ᱱᱚᱰᱮ ᱟᱭᱢᱟ ᱞᱮᱠᱟᱱ ᱟᱹᱰᱤ ᱧᱩᱛᱩᱢᱟᱱ ᱚᱱᱚᱞᱤᱭᱟᱹ ᱛᱤᱨᱞᱟᱹ ᱦᱚᱯᱚᱱ ᱠᱚ ᱥᱮᱴᱮᱨ ᱟᱠᱟᱱᱟ, ᱠᱩᱲᱤ ᱚᱱᱚᱞᱤᱭᱟᱹ ᱠᱚ, ᱩᱱᱠᱩ ᱥᱟᱶᱛᱮ ᱧᱟᱯᱟᱢ ᱠᱟᱛᱮ, ᱨᱚᱯᱚᱲ ᱠᱟᱛᱮ ᱟᱨ ᱢᱟᱲᱟᱝ ᱥᱮᱫ ᱠᱟᱹᱢᱤ ᱨᱮᱭᱟᱜ ᱟᱨᱦᱚᱸ ᱩᱫᱽᱜᱟᱹᱣ ᱧᱟᱢᱚᱜ ᱠᱟᱱᱟ, ᱞᱟᱦᱟ ᱨᱮᱭᱟᱜ ᱟᱨᱦᱚᱸ ᱩᱛᱱᱟᱹᱣ, ᱩᱱᱠᱩ ᱧᱮᱞᱛᱮ ᱡᱟᱦᱟᱸ ᱢᱤᱫᱴᱟᱝ ᱵᱩᱫᱽᱫᱷᱤ ᱡᱤᱣᱤᱭᱟᱱ ᱦᱚᱲ ᱥᱟᱶᱛᱮ ᱡᱟᱦᱟᱸ ᱜᱮᱭᱟᱱ ᱟᱨᱡᱟᱣ ᱨᱮᱭᱟᱜ ᱫᱷᱟᱣ ᱧᱟᱢᱚᱜ ᱠᱟᱱᱟ, ᱚᱱᱟ ᱠᱚ ᱤᱭᱟᱹ ᱠᱟᱛᱮ ᱟᱹᱰᱤ ᱨᱟᱹᱥᱠᱟᱹ ᱢᱚᱱᱮ ᱨᱮ ᱵᱩᱡᱷᱟᱹᱜ ᱠᱟᱱᱟ᱾ ᱟᱹᱰᱤ ᱱᱟᱯᱟᱭ᱾ ᱥᱟᱱᱛᱟᱲᱤ ᱯᱟᱹᱨᱥᱤ ᱥᱟᱶᱦᱮᱫ ᱪᱟᱨᱪᱟ ᱨᱮ ᱠᱩᱲᱤ ᱦᱚᱯᱚᱱ ᱠᱚᱣᱟᱜ ᱢᱟᱱᱮ ᱞᱟᱦᱟ ᱦᱮᱡ ᱚᱠᱟ ᱞᱮᱠᱟᱢ ᱧᱮᱞᱮᱫ ᱛᱟᱠᱚᱣᱟ? ᱯᱟᱹᱦᱤᱞ ᱠᱷᱚᱱᱟᱝ ᱡᱟᱦᱟᱸ ᱛᱤᱱ ᱠᱷᱚᱱ ᱱᱚᱣᱟ ᱥᱟᱶᱦᱮᱫ ᱚᱱᱚᱞ ᱨᱮ ᱡᱟᱦᱟᱸᱧ ᱞᱟᱦᱟ ᱦᱮᱡ ᱟᱠᱟᱱᱟ, ᱩᱱ ᱠᱷᱚᱱᱟᱜ ᱱᱤᱛᱚᱜ ᱦᱟᱹᱵᱤᱡ ᱫᱚ ᱟᱭᱢᱟ ᱛᱤᱨᱞᱟᱹ ᱠᱩᱲᱤ ᱠᱚᱜᱮ ᱚᱲᱟᱜ ᱫᱩᱣᱟᱹᱨ ᱥᱩᱥᱟᱹᱨ ᱥᱟᱯᱷᱟ ᱞᱮᱠᱟᱛᱮ ᱥᱟᱱᱟᱢ ᱥᱚᱢᱟᱡᱽ ᱥᱟᱶᱛᱟ ᱨᱮᱭᱟᱜ ᱠᱟᱹᱢᱤ ᱨᱮᱦᱚᱸ ᱠᱚ ᱞᱟᱦᱟ ᱦᱤᱡᱩᱜ ᱠᱟᱱᱟ᱾ ᱡᱚᱛᱚ ᱟᱠᱷᱲᱟ ᱨᱮᱜᱮ ᱠᱚ ᱧᱮᱞᱚᱜ ᱠᱟᱱᱟ᱾ ᱱᱚᱣᱟ ᱠᱚ ᱧᱮᱞ ᱠᱟᱛᱮ ᱢᱚᱱᱮ ᱨᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱵᱚᱣᱟᱜ ᱥᱟᱶᱛᱟ ᱥᱟᱶᱦᱮᱫ ᱦᱚᱸ ᱮᱴᱟᱜ ᱠᱚ ᱥᱟᱶᱦᱮᱫ ᱞᱮᱠᱟ ᱦᱟᱨᱟ ᱵᱩᱨᱩᱭ ᱞᱟᱹᱜᱤᱫ ᱢᱤᱫᱴᱟᱝ ᱟᱹᱰᱤ ᱢᱟᱨᱟᱝ ᱠᱟᱹᱢᱤ ᱠᱟᱱᱟ᱾ ᱡᱟᱦᱟᱸ ᱥᱟᱶᱛᱟ ᱨᱮ ᱛᱤᱨᱞᱟᱹ ᱦᱚᱯᱚᱱ ᱠᱚ ᱞᱟᱦᱟ ᱟᱠᱟᱱᱟ, ᱚᱱᱟ ᱥᱟᱶᱛᱟ ᱨᱮᱭᱟᱜ ᱥᱟᱶᱦᱮᱫ ᱦᱚᱸ ᱪᱮᱛᱟᱱ ᱦᱟᱨᱟ ᱵᱩᱨᱩ ᱟᱠᱟᱱᱟ᱾ ᱚᱱᱟ ᱞᱮᱠᱟᱛᱮ ᱟᱵᱚᱣᱟᱜ ᱥᱟᱱᱛᱟᱲ ᱥᱟᱶᱛᱟ ᱨᱮᱭᱟᱜ ᱥᱟᱶᱦᱮᱫ ᱦᱟᱨᱟ ᱵᱩᱨᱩ ᱨᱮᱦᱚᱸ ᱡᱚᱛᱠᱷᱚᱱ ᱛᱤᱨᱞᱟᱹ ᱦᱚᱯᱚᱱ ᱠᱩᱲᱤ ᱦᱚᱯᱚᱱ ᱠᱚ ᱢᱟᱲᱟᱝ ᱵᱟᱝ ᱠᱚ ᱞᱟᱦᱟ ᱦᱤᱡᱩᱜᱼᱟ, ᱛᱚᱛᱠᱷᱚᱱ ᱵᱟᱝ ᱞᱟᱦᱟᱜᱼᱟ᱾ ᱚᱱᱟ ᱞᱮᱠᱟᱛᱮ ᱟᱭᱳ ᱦᱚᱲ ᱠᱚ, ᱵᱩᱦᱤᱱ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱥᱟᱱᱟᱢ ᱦᱚᱲ ᱱᱤᱛᱚᱜ ᱫᱚᱠᱚ ᱞᱟᱦᱟ ᱦᱤᱡᱩᱜ ᱠᱟᱱᱟ ᱱᱚᱣᱟ ᱦᱟᱨᱟ ᱵᱩᱨᱩᱭ ᱟᱨ ᱫᱤᱥᱚᱢ ᱨᱮ ᱡᱚ ᱜᱮᱞᱮ ᱵᱤᱞᱤ ᱞᱟᱹᱜᱤᱫ ᱛᱮ᱾ ᱟᱹᱰᱤ ᱟᱹᱰᱤ ᱱᱟᱯᱟᱭ ᱢᱟᱹᱭ, ᱥᱟᱨᱦᱟᱣ ᱜᱮ᱾ ᱱᱚᱝᱠᱟ ᱜᱮ ᱡᱟᱣ ᱡᱟᱣ ᱱᱚᱝᱠᱟ ᱜᱮᱵᱚᱱ ᱧᱟᱯᱟᱢᱟ ᱟᱨᱦᱚᱸ ᱮᱴᱟᱜ ᱮᱴᱟᱜ ᱦᱮᱞᱢᱮᱞ ᱠᱚᱨᱮ᱾ ᱴᱷᱤᱠ᱾ ᱟᱢ ᱫᱚ ᱚᱠᱟ ᱠᱷᱚᱱᱮᱢ ᱦᱮᱡ ᱟᱠᱟᱱᱟ? ᱟᱹᱞᱤᱧ ᱫᱚ ᱜᱷᱟᱴᱥᱤᱞᱟᱹ ᱠᱷᱚᱱ, ᱜᱷᱟᱴᱥᱤᱞᱟᱹ ᱢᱚ ᱵᱷᱟᱱᱰᱟᱨ᱾ ᱟᱪᱪᱷᱟ, ᱟᱢ ᱫᱚ ᱱᱚᱰᱮ ᱛᱤᱥᱮᱢ, ᱦᱚᱞᱟ ᱥᱮ ᱛᱮᱦᱮᱧ ᱦᱮᱡ ᱟᱠᱟᱱ ᱛᱟᱵᱚᱱᱟ? ᱛᱮᱦᱮᱧ, ᱦᱚᱞᱟ ᱫᱚ ᱚᱠᱛᱚ ᱵᱟᱹᱞᱤᱧ ᱧᱟᱢ ᱫᱟᱲᱮᱭᱟᱫᱟ, ᱮᱴᱟᱜ ᱥᱮᱫ ᱠᱟᱹᱢᱤ ᱢᱮᱱᱛᱮ, ᱚᱱᱟᱛᱮ ᱟᱫᱚ ᱱᱚᱰᱮ ᱦᱮᱡ ᱠᱟᱛᱮ ᱚᱠᱟ ᱞᱮᱠᱟᱢ ᱟᱹᱭᱠᱟᱹᱣᱮᱫ ᱛᱟᱵᱚᱱᱟ? ᱟᱹᱰᱤ ᱵᱷᱟᱹᱜᱤ, ᱢᱟᱲᱟᱝ ᱦᱚᱸᱞᱤᱧ ᱮᱴᱮᱱᱰ ᱵᱟᱲᱟ ᱟᱠᱟᱫᱼᱟ ᱯᱨᱳᱜᱨᱟᱢ ᱠᱚᱫᱚ᱾ ᱟᱪᱪᱷᱟ, ᱟᱢ ᱯᱨᱚᱯᱷᱮᱥᱚᱱᱟᱞᱤ ᱪᱮᱫ ᱮᱢ ᱪᱤᱠᱟᱹᱭ ᱛᱟᱵᱚᱱᱟ ᱟᱢ ᱫᱚ? ᱯᱨᱚᱯᱷᱮᱥᱚᱱᱟᱞ ᱱᱤᱛᱚᱜ ᱯᱷᱤᱞᱦᱟᱞ ᱵᱤᱮᱰ ᱮᱫ ᱞᱤᱧ᱾ ᱟᱪᱪᱷᱟ, ᱟᱹᱰᱤ ᱱᱟᱯᱟᱭ᱾ ᱟᱢ ᱫᱚ ᱚᱞ ᱵᱤᱞ ᱠᱚᱢ ᱠᱚᱨᱟᱣ ᱛᱟᱵᱚᱱ ᱜᱮᱭᱟ? ᱦᱚᱸ, ᱠᱚᱨᱟᱣ ᱜᱮᱭᱟᱞᱤᱧ᱾ ᱟᱨ ᱱᱚᱜᱼᱚᱭ ᱱᱚᱰᱮ ᱦᱮᱡ ᱠᱟᱛᱮ ᱟᱨᱦᱚᱸ ᱚᱞ ᱠᱚ ᱡᱟᱹᱥᱛᱤ ᱵᱩᱡᱷᱟᱹᱣᱮᱫ ᱢᱮᱭᱟ? ᱦᱚᱸ, ᱟᱹᱰᱤ ᱟᱹᱰᱤ ᱱᱟᱯᱟᱭ ᱢᱟᱹᱭ᱾ ᱦᱮᱸ, ᱱᱚᱝᱠᱟ ᱜᱮ ᱚᱞ ᱤᱫᱤ ᱛᱟᱵᱚᱱ ᱢᱮ ᱟᱨ ᱱᱚᱝᱠᱟ ᱡᱟᱣ ᱡᱟᱣ ᱜᱮ ᱱᱚᱝᱠᱟᱱ ᱦᱮᱞᱢᱮᱞ ᱠᱚᱨᱮ ᱥᱮᱞᱮᱫ ᱛᱟᱵᱚᱱ ᱢᱮ, ᱨᱟᱹᱥᱠᱟᱹ ᱜᱮ᱾ ᱫᱤᱫᱤ, ᱟᱢ ᱫᱚ ᱚᱠᱟ ᱠᱷᱚᱱᱮᱢ ᱦᱮᱡ ᱟᱠᱟᱱ ᱛᱟᱵᱚᱱᱟ? ᱤᱧ ᱫᱚ ᱥᱟᱸᱛᱨᱟᱜᱟᱪᱷᱤ ᱨᱤᱧ ᱛᱟᱦᱮᱱᱟ᱾ ᱦᱮᱸ᱾ ᱟᱨ ᱱᱚᱰᱮ ᱵᱮᱞᱯᱟᱦᱟᱲᱤ ᱡᱟᱢᱵᱚᱱᱤ ᱫᱚ ᱚᱸᱰᱮ ᱫᱚ ᱤᱧᱟᱹᱜ ᱡᱟᱱᱟᱢ ᱟᱹᱛᱩ ᱠᱟᱱᱟ, ᱚᱸᱰᱮ ᱠᱷᱚᱱᱟᱜ ᱤᱧ ᱟᱪᱪᱷᱟ, ᱱᱚᱜᱼᱚᱭ ᱡᱮ ᱢᱤᱫᱴᱟᱝ ᱦᱮᱞᱢᱮᱞ ᱨᱮᱢ ᱥᱚᱦᱚᱨ ᱥᱮᱴᱮᱨ ᱟᱠᱟᱱ ᱫᱚ ᱚᱱᱚᱞᱤᱭᱟᱹ, ᱱᱚᱰᱮ ᱦᱮᱡ ᱠᱟᱛᱮ ᱚᱠᱟ ᱞᱮᱠᱟᱢ ᱟᱹᱭᱠᱟᱹᱣᱮᱫ ᱛᱟᱵᱚᱱᱟ? ᱟᱹᱰᱤ ᱱᱟᱯᱟᱭ, ᱟᱹᱰᱤ ᱱᱟᱯᱟᱭ᱾ ᱯᱷᱟᱥᱴ ᱫᱷᱟᱣ ᱤᱧ ᱦᱮᱡ ᱟᱠᱟᱱᱟ ᱟᱨ ᱯᱩᱭᱞᱩ ᱤᱧᱟᱹᱜ ᱚᱱᱚᱬᱦᱮ ᱯᱩᱛᱷᱤ ᱜᱚᱪᱷᱟ, ᱚᱱᱟᱧ ᱩᱰᱷᱟᱹᱣ ᱠᱮᱜᱼᱟ᱾ ᱟᱨᱚ ᱢᱟᱱᱮ ᱯᱷᱟᱥᱴ, ᱢᱟᱱᱮ ᱯᱩᱭᱞᱩ ᱫᱷᱟᱣ ᱱᱚᱝᱠᱟᱱ ᱦᱮᱞᱢᱮᱞ ᱨᱤᱧ ᱥᱮᱴᱮᱨᱮᱱᱟ᱾ ᱢᱟᱱᱮ ᱱᱩᱱᱟᱹᱜ ᱨᱟᱹᱥᱠᱟᱹᱧ ᱴᱷᱤᱠᱟᱹᱭᱮᱜᱼᱟ, ᱢᱟᱱᱮ ᱱᱩᱱᱟᱹᱜ ᱦᱚᱲ ᱥᱟᱞᱟᱜ ᱧᱟᱯᱟᱢ ᱠᱟᱛᱮ ᱢᱟᱱᱮ ᱟᱹᱰᱤ ᱨᱟᱹᱥᱠᱟᱹᱧ ᱴᱷᱤᱠᱟᱹᱭᱮᱜᱼᱟ᱾ ᱟᱨ ᱫᱚᱥᱨᱟ ᱫᱷᱟᱣ ᱡᱩᱫᱤ ᱱᱚᱣᱟ ᱥᱩᱨ ᱥᱟᱺᱜᱤᱧ ᱨᱮ ᱥᱚᱢᱵᱷᱚᱵᱚᱜᱼᱟ, ᱡᱩᱫᱤ ᱡᱟᱦᱟᱱᱟᱜ ᱚᱱᱠᱟᱱ ᱮᱴᱠᱮᱴᱚᱬᱮ ᱵᱟᱭ ᱛᱟᱦᱮᱱᱟ, ᱛᱚᱵᱮᱧ ᱥᱮᱴᱮᱨᱚᱜ ᱜᱮᱭᱟ ᱱᱚᱝᱠᱟᱱᱟᱜ ᱨᱮᱫᱚ᱾ ᱟᱨ ᱥᱮᱴᱮᱨᱚᱜ ᱟᱹᱧ, ᱡᱟᱦᱟᱸ ᱨᱮ ᱥᱟᱱᱛᱟᱲ ᱠᱚ ᱡᱟᱣᱨᱟᱜᱼᱟ, ᱡᱟᱨᱣᱟᱜᱼᱟ, ᱚᱱᱠᱟᱱᱟᱜ ᱡᱟᱭᱜᱟ ᱨᱮᱫᱚᱧ ᱥᱮᱴᱮᱨᱚᱜ ᱜᱮᱭᱟ᱾ ᱱᱚᱣᱟ ᱟᱨ ᱱᱚᱰᱮ ᱛᱤᱨᱞᱟᱹ ᱦᱚᱯᱚᱱ ᱠᱚᱣᱟᱜ ᱱᱚᱝᱠᱟᱱ ᱥᱮᱞᱮᱫ ᱚᱠᱟ ᱞᱮᱠᱟᱢ ᱧᱮᱞ ᱮᱫᱟ ᱯᱟᱹᱨᱥᱤ ᱥᱟᱶᱦᱮᱫ ᱪᱟᱨᱪᱟ ᱨᱮ? ᱥᱮᱞᱮᱫ ᱟᱠᱟᱱᱟ ᱠᱚ, ᱠᱤᱱᱛᱩ ᱟᱨᱚ ᱢᱟᱱᱮ ᱢᱚᱱᱮᱨᱮ ᱟᱥᱟ ᱢᱮᱱᱟᱜᱼᱟ ᱟᱨᱚ ᱰᱷᱮᱨ ᱠᱚ ᱦᱤᱡᱩᱜ ᱢᱟ, ᱟᱨᱚ᱾ ᱟᱪᱪᱷᱟ᱾ ᱟᱨᱚ, ᱟᱨᱚ, ᱟᱨᱚ᱾ ᱟᱪᱪᱷᱟ, ᱴᱷᱤᱠ ᱜᱮᱭᱟ ᱫᱤᱫᱤ, ᱱᱟᱯᱟᱭ ᱜᱮ᱾ ᱟᱪᱪᱷᱟ᱾ ᱱᱚᱜᱼᱚᱭ ᱡᱮ ᱱᱚᱰᱮ ᱢᱤᱫᱴᱟᱝ ᱴᱮᱱᱴ ᱵᱚᱱ ᱠᱚᱨᱟᱣ ᱠᱟᱫᱟ, ᱱᱚᱣᱟ ᱫᱚ ᱪᱮᱫ ᱵᱚᱱ ᱠᱚᱨᱟᱣ ᱠᱟᱫᱟ ᱱᱚᱣᱟ ᱫᱚ? ᱱᱚᱣᱟ ᱫᱚ ᱥᱟᱱᱛᱟᱲᱤ ᱣᱤᱠᱤᱯᱤᱰᱤᱭᱟ ᱤᱫᱤ ᱠᱟᱛᱮ, ᱥᱟᱱᱛᱟᱲᱤ ᱣᱤᱠᱤᱯᱤᱰᱤᱭᱟ ᱵᱟᱵᱚᱫ ᱛᱮ ᱦᱚᱲ ᱠᱚ ᱪᱤᱨᱜᱟᱹᱞ ᱠᱚ ᱞᱟᱹᱜᱤᱫ ᱱᱚᱣᱟ ᱟᱞᱮ ᱢᱤᱫᱴᱮᱱ ᱥᱴᱚᱞ ᱞᱮ ᱵᱮᱨᱮᱫ ᱟᱠᱟᱫᱼᱟ᱾ ᱟᱪᱪᱷᱟ᱾ ᱡᱮᱢᱚᱱ ᱱᱚᱰᱮ ᱠᱷᱚᱱ ᱦᱚᱲ ᱠᱚ ᱵᱟᱲᱟᱭ ᱫᱟᱲᱮᱭᱟᱜᱼᱟ ᱪᱮᱫ ᱞᱮᱠᱟ ᱥᱟᱱᱛᱟᱲᱤ ᱣᱤᱠᱤᱯᱤᱰᱤᱭᱟ ᱨᱮ ᱟᱵᱚ ᱪᱮᱫ ᱞᱮᱠᱟ ᱵᱚᱱ ᱚᱞ ᱫᱟᱲᱮᱭᱟᱜᱼᱟ᱾ ᱥᱟᱱᱛᱟᱲᱤ ᱚᱞ ᱥᱟᱶᱦᱮᱫ ᱥᱮᱱ ᱵᱚᱱ ᱠᱚᱭᱚᱜ ᱞᱮᱠᱷᱟᱱ ᱵᱚᱱ ᱧᱮᱞ ᱧᱟᱢᱟ, ᱥᱟᱱᱛᱟᱲᱤ ᱥᱟᱶᱦᱮᱫ ᱨᱮᱱ ᱛᱤᱨᱞᱟᱹ ᱚᱱᱚᱞᱤᱭᱟᱹ ᱠᱚ ᱢᱩᱫᱽᱨᱮ ᱯᱳᱭᱞᱳ ᱟᱹᱜᱩᱣᱟᱹᱱ ᱠᱤᱱ ᱦᱩᱭᱩᱜ ᱠᱟᱱᱟ ᱥᱚᱱᱟ ᱴᱩᱰᱩ ᱟᱨ ᱥᱟᱢᱤᱭᱟ ᱴᱩᱰᱩ᱾ ᱢᱤᱥᱚᱱᱟᱨᱤ ᱠᱚ ᱵᱷᱟᱨᱚᱛ ᱫᱤᱥᱚᱢ ᱦᱮᱡ ᱠᱟᱛᱮ ᱤᱥᱟᱹᱭ ᱫᱷᱚᱨᱚᱢ ᱯᱟᱥᱱᱟᱣ ᱠᱚ ᱮᱛᱚᱦᱚᱵ ᱠᱮᱫᱟ᱾ ᱥᱟᱱᱛᱟᱲ ᱦᱚᱯᱚᱱ ᱠᱚ ᱛᱟᱞᱟᱨᱮ ᱤᱥᱟᱹᱭ ᱫᱷᱚᱨᱚᱢ ᱯᱟᱥᱱᱟᱣ ᱞᱟᱹᱜᱤᱫ ᱜᱩᱞᱩ ᱢᱩᱨᱢᱩ ᱧᱩᱛᱩᱢᱟᱱ ᱢᱤᱫ ᱛᱤᱨᱞᱟᱹ ᱥᱟᱱᱛᱟᱲ ᱤᱥᱟᱹᱭ ᱫᱷᱚᱨᱚᱢ ᱜᱩᱨᱩ ᱠᱚ ᱛᱮᱭᱟᱨ ᱠᱮᱫᱮᱭᱟ᱾ ᱢᱮᱱᱠᱷᱟᱱ ᱥᱟᱦᱮᱵ ᱠᱚ ᱟᱭᱢᱟ ᱨᱤᱠᱟᱹ ᱠᱟᱛᱮ ᱨᱮᱦᱚᱸ ᱥᱟᱱᱛᱟᱲ ᱥᱟᱶᱛᱟ ᱨᱮᱭᱟᱜ ᱟᱹᱨᱤᱪᱟᱹᱞᱤ ᱞᱟᱭᱼᱞᱟᱠᱪᱟᱨ ᱵᱟᱝ ᱠᱚ ᱢᱚᱦᱚᱨ ᱢᱮᱴᱟᱣ ᱫᱟᱲᱮ ᱠᱟᱣᱫᱟ᱾ ᱜᱩᱞᱩ ᱢᱩᱨᱢᱩ ᱫᱚ ᱜᱟᱲ ᱮᱨᱟ ᱜᱚᱴᱟᱭ ᱛᱟᱦᱮᱸ ᱠᱟᱱᱟ᱾ ᱩᱱᱤ ᱨᱮᱱ ᱜᱚᱢᱠᱮ ᱮᱨᱟ ᱫᱚ ᱥᱚᱱᱟ ᱴᱩᱰᱩ ᱟᱨ ᱥᱚᱛᱤ ᱮᱨᱟ ᱫᱚ ᱥᱟᱢᱤᱭᱟ ᱴᱩᱰᱩ ᱧᱩᱛᱩᱢ ᱛᱟᱦᱮᱸ ᱠᱟᱱ ᱛᱟᱹᱠᱤᱱᱟ᱾ ᱩᱱ ᱵᱤᱫᱟᱹᱞ ᱨᱮᱱ ᱩᱱᱠᱤᱱ ᱫᱚ ᱵᱟᱱᱟ ᱦᱚᱲ ᱜᱮ ᱟᱹᱰᱤ ᱧᱩᱢ ᱩᱨᱩᱢ ᱨᱩᱥᱤᱠᱟ ᱠᱩᱲᱤ ᱠᱤᱱ ᱛᱟᱦᱮᱸ ᱠᱟᱱᱟ᱾ ᱥᱮᱨᱮᱧ, ᱜᱟᱵᱟᱱ ᱟᱨ ᱜᱷᱟᱴᱥᱤᱞᱟ ᱛᱷᱟᱱᱟ ᱢᱟᱹᱦᱤᱞᱤ ᱟᱹᱛᱩ ᱨᱮ 1926 ᱥᱟᱞ ᱨᱮ 5 ᱡᱩᱞᱟᱭ, ᱚᱱᱟ ᱛᱟᱭᱱᱚᱢ 1972 ᱥᱟᱞ ᱨᱮ ᱜᱟᱞᱟᱝ ᱟᱲᱟᱝ ᱧᱩᱛᱩᱢᱟᱱ ᱥᱮᱨᱮᱧ ᱯᱩᱛᱷᱤ ᱪᱷᱟᱯᱟ ᱥᱚᱫᱚᱨ ᱞᱮᱱ ᱛᱟᱭᱟ᱾ ᱩᱱᱟᱜ ᱩᱭᱦᱟᱹᱨ ᱥᱟᱱᱛᱟᱲ ᱥᱟᱶᱛᱟ ᱨᱮᱱ ᱟᱹᱛ ᱠᱷᱚᱱ ᱢᱚᱪᱟ ᱢᱚᱪᱟᱛᱮ ᱞᱟᱲᱪᱟᱲ ᱦᱤᱡᱩᱜ ᱠᱟᱱ᱾ ᱛᱟᱦᱮᱸ ᱦᱩᱭ ᱞᱮᱱᱟ ᱚᱸᱰᱮ᱾ ᱟᱪᱪᱷᱟ, ᱟᱪᱪᱷᱟ, ᱟᱪᱪᱷᱟ᱾ ᱟᱫᱚ ᱪᱮᱫ ᱠᱚᱢ ᱵᱮᱱᱟᱣ ᱛᱟᱵᱚᱱᱟ ᱟᱢ ᱫᱚ ᱱᱤᱭᱟᱹ ᱠᱚ ᱪᱷᱟᱰᱟ ᱟᱨ? ᱟᱨ ᱵᱮᱱᱟᱣ ᱛᱮᱭᱟᱜ ᱫᱚ ᱱᱤᱭᱟᱹ ᱠᱚᱜᱮ ᱠᱷᱟᱥ ᱫᱚ, ᱛᱤᱨᱭᱳ, ᱵᱟᱱᱟᱢ ᱟᱨ ᱟᱸᱜᱼᱥᱟᱨ᱾ ᱟᱸᱜᱼᱥᱟᱨ ᱢᱟᱱᱮ ᱮᱢᱱᱤ ᱢᱟᱫ ᱨᱮᱱᱟᱜ ᱥᱮ ᱠᱟᱴ ᱨᱮᱱᱟᱜ? ᱟᱨ ᱚᱱᱟ ᱫᱚ ᱯᱷᱳᱞᱰᱤᱝ ᱥᱤᱥᱴᱮᱢ ᱦᱚᱸ, ᱠᱟᱴ ᱨᱮᱭᱟᱜ ᱦᱚᱸ ᱟᱨ ᱮᱢᱱᱤ ᱦᱚᱸ᱾ ᱢᱟᱫ ᱦᱚᱸ? ᱢᱟᱫ ᱦᱚᱸ ᱛᱟᱦᱮᱱᱟ᱾ ᱟᱪᱪᱷᱟ, ᱟᱹᱰᱤ ᱱᱟᱯᱟᱭ ᱜᱮ᱾ ᱱᱚᱰᱮ ᱪᱮᱫ ᱞᱮᱠᱟ ᱠᱤᱨᱤᱧ ᱟᱹᱠᱷᱨᱤᱧ ᱦᱩᱭᱱᱟ? ᱦᱮᱸ, ᱱᱚᱰᱮ ᱟᱹᱰᱤ ᱵᱮᱥ ᱜᱮ᱾ ᱵᱮᱥ ᱜᱮ ᱟᱹᱰᱤ ᱵᱟᱝ? ᱵᱮᱥ ᱜᱮ᱾ ᱟᱨ ᱫᱤᱞᱞᱤ ᱦᱟᱴᱮᱢ ᱤᱫᱤ ᱞᱮᱫ ᱛᱟᱵᱚᱱᱟ, ᱚᱸᱰᱮ ᱛᱤᱱᱟᱹᱜ ᱜᱟᱱ ᱮᱢ ᱟᱹᱠᱷᱨᱤᱧ ᱟᱠᱟᱫ ᱛᱟᱵᱚᱱᱟ? ᱦᱮᱸ, ᱚᱸᱰᱮ ᱢᱚᱴᱟᱢᱩᱴᱤ 30ᱴᱤ ᱜᱟᱱ ᱤᱫᱤ ᱦᱩᱭ ᱞᱮᱱᱟ᱾ 15ᱴᱤ ᱜᱟᱱ ᱟᱹᱠᱷᱨᱤᱧ ᱮᱱᱟ᱾ ᱵᱟᱦ᱾ ᱟᱫᱚ ᱫᱟᱢ ᱦᱚᱸ ᱚᱸᱰᱮ ᱫᱚ ᱟᱹᱰᱤ ᱵᱮᱥᱤ ᱜᱮ ᱛᱟᱦᱮᱸ ᱞᱮᱱᱟ᱾ ᱪᱮᱫ ᱞᱮᱠᱟ ᱫᱟᱢ? ᱢᱤᱫᱴᱟᱝ ᱟᱜ ᱨᱮᱱᱟᱜ ᱪᱮᱫ ᱞᱮᱠᱟ ᱫᱟᱢ ᱮᱢ ᱦᱟᱛᱟᱣ ᱛᱟᱵᱚᱱᱟ? ᱟᱜ ᱫᱚ ᱢᱤᱫᱴᱟᱝ ᱟᱜ ᱟᱨ ᱵᱟᱨᱭᱟ ᱥᱟᱨ᱾ ᱦᱮᱸ᱾ ᱵᱟᱨᱭᱟ ᱫᱚ ᱵᱟᱝ, ᱯᱮᱭᱟ ᱥᱟᱨ᱾ ᱦᱮᱸ᱾ ᱢᱤᱫᱴᱟᱝ ᱟᱜ ᱟᱨ ᱯᱮᱭᱟ ᱥᱟᱨ ᱛᱟᱦᱮᱸ ᱞᱮᱱᱟ᱾ ᱟᱪᱪᱷᱟ᱾ ᱚᱱᱟ ᱛᱮ 1000 ᱴᱟᱠᱟ᱾ 1000 ᱴᱟᱠᱟ? 1000 ᱴᱟᱠᱟ᱾ ᱟᱨ ᱱᱚᱣᱟ ᱵᱟᱱᱟᱢ ᱠᱚ ᱛᱤᱱᱟᱹᱜ ᱠᱟᱛᱮ ᱫᱟᱢ? ᱵᱟᱱᱟᱢ ᱱᱚᱰᱮ ᱫᱚ ᱱᱟᱜ ᱟᱵᱚ ᱟᱹᱫᱤᱢ ᱠᱚ ᱛᱟᱞᱟᱨᱮ ᱤᱫᱤ ᱠᱟᱛᱮ ᱱᱚᱣᱟ ᱫᱚ 2000 ᱴᱟᱠᱟ ᱫᱚᱦᱚ ᱦᱩᱭ ᱠᱟᱱᱟ, ᱚᱸᱰᱮ ᱫᱚ 3000 ᱴᱟᱠᱟ ᱛᱮ ᱟᱹᱠᱷᱨᱤᱧ ᱦᱩᱭ ᱠᱟᱱᱟ᱾ ᱟᱪᱪᱷᱟ, ᱟᱪᱪᱷᱟ, ᱟᱪᱪᱷᱟ᱾ ᱵᱟᱦ, ᱟᱢ ᱱᱚᱣᱟ ᱨᱮᱛᱟ ᱦᱚᱸᱢ ᱵᱟᱲᱟᱭ ᱛᱟᱵᱚᱱᱟ? ᱦᱚᱸ, ᱨᱮᱛᱟᱧ ᱵᱟᱲᱟᱭᱟ᱾ ᱢᱟᱥᱮ ᱢᱤᱫᱴᱟᱝ ᱠᱟᱹᱴᱤᱡ ᱨᱮᱛᱟ ᱟᱸᱡᱚᱢ ᱟᱵᱚᱱ ᱢᱮ᱾ ᱟᱹᱰᱤ ᱱᱟᱯᱟᱭ, ᱟᱹᱰᱤ ᱱᱟᱯᱟᱭ, ᱨᱟᱹᱥᱠᱟᱹ ᱜᱮ᱾ ᱟᱪᱪᱷᱟ ᱵᱟᱵᱟ, ᱟᱢᱟᱜ ᱧᱩᱛᱩᱢ ᱪᱮᱫ ᱮᱢ ᱞᱟᱹᱭ ᱠᱮᱫ ᱛᱟᱢᱟ? ᱤᱧᱟᱹᱜ ᱧᱩᱛᱩᱢ ᱫᱚ ᱫᱩᱨᱜᱟᱹ ᱯᱨᱚᱥᱟᱫᱽ ᱦᱟᱸᱥᱫᱟ᱾ ᱟᱪᱪᱷᱟ, ᱟᱢᱟᱜ ᱠᱚᱱᱴᱟᱠᱴ ᱱᱟᱢᱵᱟᱨ ᱞᱟᱹᱭ ᱛᱟᱵᱚᱱ ᱢᱮᱥᱮ᱾ ᱤᱧᱟᱹᱜ ᱠᱚᱱᱴᱟᱠᱴ ᱱᱚᱢᱵᱚᱨ ᱫᱚ ᱦᱩᱭᱩᱜ ᱠᱟᱱᱟ 821056 4629᱾ ᱟᱨ ᱢᱤᱫ ᱫᱷᱟᱣ ᱞᱟᱹᱭ ᱛᱟᱵᱚᱱ ᱢᱮ᱾ 8210564629᱾ ᱟᱹᱰᱤ ᱥᱟᱨᱦᱟᱣ ᱜᱮ ᱵᱟᱹᱵᱩ᱾ ᱦᱳᱭ, ᱥᱟᱱᱟᱢ ᱠᱚᱜᱮ ᱡᱚᱦᱟᱨ ᱢᱟ᱾ ᱡᱟᱦᱟᱸᱭ ᱠᱚ ᱡᱩᱫᱤ ᱟᱨᱚ ᱱᱚᱝᱠᱟ ᱛᱤᱨᱭᱳ ᱵᱟᱱᱟᱢ᱾ ᱡᱷᱟᱲᱠᱷᱚᱸᱰ ᱨᱮᱱᱟᱜ ᱪᱟᱹᱠᱩᱞᱤᱭᱟᱹ ᱨᱮ ᱱᱚᱜᱼᱚᱭ ᱥᱟᱱᱛᱟᱲᱤ ᱚᱱᱚᱞᱤᱭᱟᱹ ᱦᱮᱞᱢᱮᱞ ᱦᱩᱭᱩᱜ ᱠᱟᱱᱟ᱾ ᱟᱫᱚ ᱡᱟᱣ ᱥᱮᱨᱢᱟ ᱜᱮ ᱟᱢ ᱫᱚ ᱯᱩᱛᱷᱤ ᱯᱚᱛᱚᱵ ᱮᱢ ᱤᱫᱤᱭᱮᱫ ᱛᱟᱵᱚᱱᱟ, ᱱᱚᱰᱮᱱᱟᱜ ᱵᱟᱡᱟᱨ ᱚᱠᱟ ᱞᱮᱠᱟ? ᱟᱫᱚ ᱮᱢᱱᱤ ᱦᱤᱥᱟᱹᱵ ᱛᱮᱫᱚ ᱨᱟᱭᱴᱟᱨ ᱮᱥᱳᱥᱤᱭᱮᱥᱚᱱ ᱨᱮᱱᱟᱜ ᱵᱟᱡᱟᱨ ᱢᱟᱱᱮ ᱚᱱᱠᱟ ᱵᱟᱡᱟᱨ ᱫᱚ ᱱᱚᱰᱮ ᱫᱚ ᱵᱟᱭ ᱦᱩᱭ ᱞᱮᱱᱟ ᱪᱟᱹᱠᱩᱞᱤᱭᱟᱹ ᱨᱮᱫᱚ᱾ ᱡᱟᱦᱟᱸ ᱵᱟᱡᱟᱨ ᱦᱩᱭ ᱫᱚᱨᱠᱟᱨ ᱠᱟᱱᱟ ᱨᱟᱭᱴᱟᱨ ᱮᱥᱳᱥᱤᱭᱮᱥᱚᱱ ᱠᱚᱱᱯᱷᱟᱨᱮᱱᱥ ᱨᱮ, ᱮᱴᱟᱜ ᱮᱴᱟᱜ ᱥᱮᱨᱢᱟ ᱮᱴᱟᱜ ᱮᱴᱟᱜ ᱥᱮᱨᱢᱟ ᱡᱟᱦᱟᱸ ᱧᱮᱞ ᱟᱠᱟᱱᱟ, ᱥᱮ ᱦᱚᱲ ᱥᱮᱫ ᱦᱚᱸ ᱥᱮ ᱱᱩᱠᱩ ᱟᱵᱚᱨᱮᱱ ᱡᱟᱦᱟᱸᱭ ᱥᱟᱶᱦᱮᱫ ᱤᱭᱟᱹ ᱫᱚ ᱚᱵᱚᱥᱥᱚ ᱵᱤᱵᱷᱤᱱᱱᱚ ᱨᱚᱠᱚᱢᱟᱜ ᱠᱟᱨᱚᱱ ᱱᱤᱭᱟᱹ ᱥᱮᱨᱢᱟ ᱫᱚ ᱛᱟᱦᱮᱱ ᱠᱟᱱᱟ ᱛᱚ, ᱠᱳᱵᱷᱤᱰ ᱯᱷᱳᱵᱷᱤᱰ ᱦᱚᱭᱛᱳ ᱵᱮᱥᱤ ᱵᱟᱠᱚ ᱦᱮᱡ ᱠᱟᱱᱟ, ᱦᱚᱲ ᱦᱚᱸᱠᱚ ᱠᱚᱢ ᱜᱮᱭᱟ᱾ ᱮᱱᱛᱮ ᱨᱮᱦᱚᱸ ᱡᱟᱦᱟᱸ ᱠᱚ ᱵᱳᱭ ᱱᱤᱛ ᱫᱷᱟᱹᱨᱤᱡ ᱟᱹᱠᱷᱨᱤᱧᱮᱱ ᱛᱟᱵᱚᱱᱟ, ᱚᱱᱟ ᱚᱠᱟ ᱫᱚ ᱚᱠᱟ ᱞᱮᱠᱟᱱ ᱵᱳᱭ ᱠᱚ? ᱵᱮᱥᱤ ᱫᱚ ᱱᱤᱛᱚᱜ ᱫᱚ ᱥᱴᱟᱰᱤ ᱥᱤᱞᱮᱵᱟᱥ ᱨᱮᱱᱟᱜ ᱵᱳᱭ ᱜᱮ ᱟᱹᱠᱷᱨᱤᱧᱚᱜ ᱠᱟᱱᱟ, ᱥᱤᱞᱮᱵᱟᱥ ᱨᱮᱱᱟᱜ ᱵᱳᱭ ᱜᱮ ᱟᱹᱠᱷᱨᱤᱧᱚᱜ ᱠᱟᱱᱟ ᱱᱤᱛᱚᱜ ᱫᱚ᱾ ᱟᱪᱪᱷᱟ, ᱮᱴᱟᱜ ᱚᱱᱚᱞᱤᱭᱟᱹ ᱠᱚ ᱱᱚᱝᱠᱟᱱᱟᱜ ᱠᱚ ᱡᱟᱦᱟᱸ ᱵᱳᱭ ᱱᱟᱣᱟ ᱩᱪᱷᱟᱹᱱᱚᱜ ᱠᱟᱱᱟ, ᱚᱱᱠᱟᱱ ᱵᱳᱭ ᱠᱚ ᱫᱚᱨᱠᱟᱨ ᱠᱟᱱᱟ, ᱱᱚᱝᱠᱟᱱᱟᱜ ᱠᱚ ᱞᱟᱹᱭ ᱫᱟᱠᱚ? ᱵᱟᱝ, ᱚᱱᱚᱞᱤᱭᱟᱹ ᱡᱟᱦᱟᱸ ᱱᱤᱛᱚᱜ ᱵᱳᱭ ᱛᱮᱦᱮᱧ ᱦᱚᱸᱛᱚ ᱟᱢᱫᱟ ᱜᱮ ᱵᱳᱭ ᱫᱚ ᱩᱪᱷᱟᱹᱱ ᱮᱱᱟ᱾ ᱚᱱᱟ ᱥᱴᱟᱰᱤ ᱞᱮᱵᱮᱞ ᱨᱮᱱᱟᱜ ᱛᱚ ᱱᱤᱛᱚᱝ 30 ᱵᱚᱪᱷᱚᱨ ᱫᱷᱚᱨᱮ ᱫᱚ ᱵᱟᱭ ᱦᱩᱭᱩᱜ ᱠᱟᱱᱟ᱾ ᱚᱱᱚᱞᱤᱭᱟᱹ ᱜᱟᱶᱛᱟ ᱨᱮᱱᱟᱜ ᱡᱟᱦᱟᱸ ᱩᱱᱠᱩᱣᱟᱜ ᱮᱱᱮᱢ ᱫᱚᱨᱠᱟᱨ ᱛᱟᱦᱮᱸ ᱠᱟᱱᱟ, ᱱᱤᱛᱚᱜ ᱫᱚ ᱥᱴᱟᱰᱤ ᱞᱮᱵᱮᱞ ᱨᱮ ᱟᱵᱚ ᱵᱚᱱ ᱠᱚᱨᱟᱣᱮᱫ ᱠᱚᱣᱟ, ᱢᱮᱱᱠᱷᱟᱱ ᱩᱱᱠᱩ ᱠᱷᱟᱹᱛᱤᱨ ᱫᱚ ᱵᱟᱵᱚᱱ ᱪᱤᱱᱛᱟᱹᱭᱮᱫᱟ ᱛᱚ᱾ ᱱᱤᱛᱚᱜ ᱵᱚᱱ ᱪᱤᱱᱛᱟᱹᱭᱮᱫᱟ ᱚᱱᱩᱵᱟᱫ ᱨᱮ, ᱥᱮ ᱩᱱᱠᱩ ᱵᱚᱱ ᱪᱤᱱᱛᱟᱹᱭᱮᱫᱟ ᱜᱚᱞᱯᱚ ᱨᱮ, ᱥᱮ ᱱᱚᱵᱮᱞ ᱠᱚᱢ ᱜᱮᱛᱟ ᱵᱚᱱᱟ, ᱱᱚᱵᱮᱞ ᱨᱮᱱᱟᱜ ᱦᱤᱥᱟᱹᱵ ᱵᱟᱹᱱᱩᱜᱼᱟ᱾ ᱥᱴᱟᱰᱤ ᱞᱮᱵᱮᱞ ᱨᱮᱱᱟᱜ ᱫᱚ ᱵᱟᱝ ᱞᱮᱠᱟ ᱜᱮᱛᱚ᱾ ᱟᱪᱪᱷᱟ, ᱟᱨᱦᱚᱸ ᱦᱩᱭᱩᱜ ᱚᱱᱟ ᱥᱟᱶᱛᱮ ᱥᱴᱟᱰᱤ ᱞᱮᱵᱮᱞ ᱠᱷᱟᱹᱞᱤ ᱵᱟᱝ ᱫᱚ ᱵᱟᱝ, ᱡᱮᱢᱚᱱ ᱥᱟᱭᱮᱱᱥ ᱨᱮᱱᱟᱜ ᱢᱮᱛᱷᱟᱢᱮᱴᱤᱠᱥ ᱵᱟᱹᱱᱩᱜ ᱛᱟᱭᱟ, ᱥᱟᱭᱮᱱᱥ ᱟᱨ ᱯᱷᱤᱡᱤᱠᱮᱞ ᱥᱟᱭᱮᱱᱥ ᱫᱚ ᱪᱮᱫ ᱞᱮᱠᱟᱱᱟᱜ ᱡᱤᱨᱳ ᱜᱮᱛᱟ ᱵᱚᱱᱟ, ᱱᱤᱞ᱾ ᱡᱟᱦᱟᱸᱭ ᱚᱱᱚᱞᱤᱭᱟᱹ ᱠᱚ ᱥᱤᱨᱯᱟᱹ ᱠᱚᱠᱚ ᱧᱟᱢᱮᱫ ᱛᱟᱵᱮᱱᱟ, ᱥᱟᱦᱤᱛᱛᱚ ᱮᱠᱟᱰᱮᱢᱤ ᱥᱤᱨᱯᱟᱹ ᱠᱚ ᱥᱮ ᱵᱮᱝᱜᱚᱞ ᱥᱚᱨᱠᱟᱨᱟᱜ ᱥᱤᱨᱯᱟᱹ ᱠᱚ, ᱚᱱᱟ ᱡᱟᱦᱟᱸ ᱵᱳᱭ ᱠᱷᱟᱹᱛᱤᱨ ᱠᱚ ᱧᱟᱢ ᱮᱫᱟ, ᱚᱱᱟ ᱠᱚ ᱵᱳᱭ ᱠᱚ ᱱᱚᱰᱮ ᱦᱮᱡ ᱠᱟᱛᱮ ᱠᱚ ᱯᱟᱸᱡᱟᱭ ᱫᱟᱠᱚ? ᱚᱱᱠᱟ ᱢᱟᱛᱚ ᱵᱟᱝ ᱵᱩᱡᱷᱟᱹᱜ ᱠᱟᱱᱟ ᱛᱚ, ᱡᱮ ᱩᱱᱤᱭᱟᱜ ᱵᱳᱭ ᱱᱩᱱ ᱫᱷᱟᱹᱵᱤᱡ ᱠᱚ ᱧᱟᱢ ᱮᱫᱟ, ᱢᱮᱱᱠᱷᱟᱱ ᱦᱩᱭᱩᱜ ᱠᱟᱱᱟ ᱚᱱᱟ ᱵᱟᱡᱟᱨ ᱨᱮᱫᱚ ᱚᱱᱠᱟ ᱤᱭᱟᱹ ᱫᱚ ᱵᱟᱹᱱᱩᱜᱼᱟ, ᱢᱤᱫᱴᱟᱝ ᱵᱟᱨᱭᱟ ᱠᱚ ᱠᱟᱞᱮᱠᱥᱚᱱ ᱮᱫᱟ, ᱢᱮᱱᱠᱷᱟᱱ ᱟᱫᱚ ᱚᱱᱟ ᱦᱤᱥᱟᱹᱵ ᱴᱷᱤᱠ ᱜᱮᱭᱟ ᱜᱚᱢᱠᱮ, ᱥᱟᱨᱦᱟᱣ᱾